ᱟᱪᱪᱷᱟ ᱜᱚᱢᱠᱮ, ᱢᱟᱥᱮ ᱟᱹᱵᱤᱱᱟᱜ ᱯᱩᱨᱟᱹ ᱩᱯᱨᱩᱢ ᱠᱟᱹᱴᱤᱡ ᱞᱟᱹᱭ ᱵᱩᱴᱟᱹᱭ ᱵᱤᱱ᱾ ᱡᱚᱦᱟᱨ ᱜᱮ, ᱟᱹᱞᱤᱧ ᱫᱚ ᱟᱹᱛᱩ ᱛᱟᱹᱞᱤᱧ ᱵᱩᱨᱩ ᱯᱟᱲᱥᱟ, ᱧᱩᱛᱩᱢ ᱛᱟᱹᱞᱤᱧ ᱠᱩᱥᱟᱹᱞ ᱦᱮᱢᱵᱨᱚᱢ, ᱵᱷᱚᱸᱡᱽ ᱫᱤᱥᱚᱢ ᱨᱮᱱ ᱠᱟᱱᱟᱞᱤᱧ, ᱯᱤᱲ ᱯᱟᱲᱥᱟ᱾ ᱳᱰᱤᱥᱟ ᱯᱚᱱᱚᱛ᱾ ᱳᱰᱤᱥᱟ ᱯᱚᱱᱚᱛ᱾ ᱟᱪᱪᱷᱟ ᱜᱚᱢᱠᱮ, ᱟᱹᱵᱤᱱ ᱫᱚ ᱪᱮᱫ ᱠᱚᱵᱤᱱ ᱪᱤᱠᱟᱹᱭᱟ, ᱚᱱᱟ ᱠᱟᱹᱴᱤᱡ ᱞᱟᱹᱭ ᱥᱚᱫᱚᱨ ᱵᱤᱱ ᱥᱮ᱾ ᱟᱹᱞᱤᱧ ᱫᱚ ᱩᱱ ᱫᱤᱱ ᱫᱚ ᱪᱟᱥᱵᱟᱥ ᱨᱮ, ᱟᱫᱚ ᱱᱤᱛᱚᱜ ᱫᱚ ᱱᱚᱣᱟ ᱪᱟᱥᱵᱟᱥ ᱪᱮᱛᱟᱱ ᱨᱮᱜᱮ ᱯᱚᱛᱚᱵ ᱠᱚᱞᱤᱧ ᱚᱞ ᱟᱠᱟᱫ ᱛᱮᱞᱤᱧ ᱪᱷᱟᱯᱟ ᱥᱚᱫᱚᱨ ᱟᱠᱟᱫ᱾ ᱪᱷᱟᱯᱟ ᱥᱚᱫᱚᱨ ᱮᱫᱟ, ᱟᱹᱰᱤ ᱵᱷᱟᱹᱜᱤ ᱠᱟᱛᱷᱟ ᱜᱮ᱾ ᱟᱫᱚ ᱛᱤᱱᱟᱹᱜ ᱜᱟᱱ ᱯᱚᱛᱚᱵ ᱠᱚᱵᱤᱱ ᱚᱞ ᱟᱠᱟᱫ, ᱚᱱᱟ ᱠᱚᱢᱟ ᱞᱟᱹᱭ ᱥᱚᱫᱚᱨ ᱵᱤᱱ᱾ ᱚᱞ ᱟᱠᱟᱫ ᱜᱮᱭᱟᱞᱤᱧ ᱱᱚᱣᱟ ᱵᱩᱨᱩ ᱥᱤᱫ, ᱥᱟᱶᱦᱮᱫ ᱥᱮᱪᱮᱫ, ᱥᱟᱶᱛᱟ ᱵᱟᱨᱛᱮ, ᱟᱹᱫᱤᱢ ᱢᱟᱨᱥᱟᱞ ᱰᱟᱦᱟᱨ, ᱠᱟᱹᱯᱩᱨ ᱢᱩᱞᱤ ᱥᱮᱸᱜᱮᱞ ᱡᱤᱣᱤ, ᱤᱱᱟᱹ ᱯᱚᱛᱚᱵ ᱠᱚᱞᱤᱧ ᱪᱷᱟᱯᱟ ᱥᱚᱫᱚᱨ᱾ ᱱᱚᱣᱟ ᱯᱚᱛᱚᱵ ᱠᱚ ᱡᱚᱛᱚ ᱜᱮ ᱪᱷᱟᱯᱟ ᱥᱚᱫᱚᱨ ᱟᱠᱟᱱᱟ ᱥᱮ ᱚᱠᱟ ᱠᱚᱫᱚ ᱦᱟᱹᱯᱤᱫ ᱨᱮᱜᱮ ᱢᱮᱱᱟᱜᱼᱟ? ᱚᱱᱟ ᱠᱚ ᱡᱚᱛᱚ ᱪᱷᱟᱯᱟ ᱥᱚᱫᱚᱨ ᱟᱠᱟᱱᱟ᱾ ᱟᱪᱪᱷᱟ, ᱟᱪᱪᱷᱟ᱾ ᱦᱚᱸ, ᱢᱤᱫ ᱫᱷᱟᱣ ᱢᱤᱫ ᱫᱷᱟᱣ ᱱᱚᱝᱠᱟ ᱯᱚᱛᱚᱵ ᱠᱚ ᱵᱟᱭ ᱧᱟᱢᱚᱜ ᱠᱟᱱᱟ ᱛᱚ, ᱟᱫᱚ ᱱᱤᱛᱚᱜ ᱡᱟᱦᱟᱸ ᱡᱚᱛᱚ ᱜᱮ ᱪᱷᱟᱯᱟ ᱟᱠᱟᱱᱟ᱾ ᱡᱚᱛᱚ ᱜᱮ ᱪᱷᱟᱯᱟ ᱟᱠᱟᱱᱟ ᱚᱱᱟ ᱠᱚᱫᱚ᱾ ᱛᱚᱵᱮ ᱚᱱᱟ ᱫᱚ ᱱᱤᱛ ᱫᱚ ᱪᱷᱟᱯᱟ ᱟᱠᱟᱱ ᱨᱮᱦᱚᱸ ᱚᱱᱟ ᱫᱚ ᱪᱟᱵᱟ ᱟᱠᱟᱱ ᱛᱮ ᱵᱚᱱᱫ ᱟᱠᱟᱱᱟ ᱱᱟᱦᱟᱜ᱾ ᱟᱪᱪᱷᱟ, ᱟᱪᱪᱷᱟ᱾ ᱱᱤᱛᱚᱜ ᱫᱚ ᱱᱟᱦᱟᱜ ᱚᱠᱟ ᱚᱠᱟ ᱯᱚᱛᱚᱵ ᱠᱚ ᱧᱟᱢᱚᱜ ᱠᱟᱱᱟ? ᱵᱩᱨᱩ ᱥᱤᱫ᱾ ᱵᱩᱨᱩ ᱥᱤᱫ ᱧᱟᱢᱚᱜ ᱠᱟᱱᱟ᱾ ᱯᱷᱟᱥᱴ ᱯᱟᱨᱴ, ᱥᱮᱠᱮᱱᱰ ᱯᱟᱨᱴ, ᱢᱟᱱᱮ ᱚᱱᱠᱟᱱᱟᱜ ᱧᱟᱢᱚᱜ ᱠᱟᱱᱟ ᱱᱚᱣᱟ᱾ ᱟᱨ ᱚᱠᱟ ᱵᱳᱭ ᱠᱚᱫᱚ ᱪᱷᱟᱯᱟ ᱠᱟᱛᱮᱱ ᱪᱟᱵᱟ ᱟᱠᱟᱱᱟ ᱱᱟᱦᱟᱜ? ᱟᱨ ᱚᱱᱟ ᱠᱚᱫᱚ ᱟᱜᱟᱢ ᱫᱟᱨᱟᱢ ᱵᱤᱱ ᱩᱭᱦᱟᱹᱨ ᱟᱠᱟᱫᱼᱟ ᱥᱮ ᱵᱟᱝᱟ? ᱢᱟᱱᱮ ᱟᱨ ᱫᱚᱥᱟᱨ ᱫᱷᱟᱯ ᱛᱮᱵᱤᱱ ᱪᱷᱟᱯᱟᱭᱟ ᱥᱮ ᱪᱮᱫ ᱞᱮᱠᱟ? ᱱᱤᱛᱚᱜ ᱠᱟᱹᱣᱰᱤ ᱟᱹᱨᱤ ᱠᱚ ᱛᱤᱱᱟᱹᱜ, ᱪᱮᱫ ᱞᱮᱠᱟ ᱥᱩᱵᱤᱫᱷᱟ ᱦᱩᱭ ᱫᱟᱲᱮᱭᱟᱜ ᱠᱟᱱᱟ ᱥᱮ ᱵᱟᱝᱟ? ᱥᱮ ᱪᱮᱫ ᱞᱮᱠᱟ ᱪᱷᱟᱯᱟᱭᱟᱵᱚᱱ ᱥᱮ ᱵᱟᱝᱟ ᱚᱱᱟ ᱠᱚ? ᱴᱟᱠᱟ ᱯᱩᱭᱥᱟᱹ ᱠᱚ, ᱠᱟᱹᱣᱰᱤ ᱟᱹᱨᱤ ᱠᱚ ᱧᱟᱢ ᱞᱮᱱᱠᱷᱟᱱ ᱫᱚ ᱚᱱᱟ ᱠᱚ ᱦᱚᱸ ᱵᱚᱱ ᱪᱷᱟᱯᱟᱭᱟ᱾ ᱡᱚᱛᱚ ᱜᱮᱵᱚᱱ ᱪᱷᱟᱯᱟᱭᱟ᱾ ᱡᱚᱛᱚ ᱜᱮᱵᱚᱱ ᱪᱷᱟᱯᱟᱭᱟ᱾ ᱟᱪᱪᱷᱟ ᱜᱚᱢᱠᱮ, ᱟᱹᱵᱤᱱ ᱫᱚ ᱮᱠᱞᱟ ᱜᱮ ᱢᱮᱱᱟᱜ ᱵᱤᱱᱟ ᱚᱲᱟᱜ ᱨᱮ ᱥᱮ ᱟᱨ ᱚᱠᱚᱭ ᱠᱚ ᱢᱮᱱᱟᱜ ᱠᱚᱣᱟ ᱚᱲᱟᱜ ᱨᱤᱱ, ᱟᱵᱚᱨᱮᱱ ᱜᱷᱟᱨᱚᱸᱡᱽ ᱨᱤᱱ ᱛᱤᱱᱟᱹᱜ ᱦᱚᱲ ᱥᱚᱦᱮᱫ ᱢᱮᱱᱟᱜ ᱵᱚᱱᱟ? ᱱᱤᱛᱚᱜ ᱫᱚ ᱜᱤᱫᱽᱨᱟᱹ ᱛᱟᱹᱞᱤᱧ ᱫᱚ ᱢᱮᱱᱟᱜ ᱠᱚᱣᱟ ᱯᱩᱱᱭᱟᱹ, ᱠᱩᱲᱤ ᱢᱤᱫᱴᱟᱝ, ᱠᱚᱲᱟ ᱯᱮᱭᱟ᱾ ᱟᱪᱪᱷᱟ, ᱟᱨ ᱟᱪᱪᱷᱟ᱾ ᱟᱹᱞᱤᱧ ᱦᱟᱲᱟᱢ ᱵᱩᱲᱦᱤ ᱢᱮᱱᱟᱜ ᱞᱤᱧᱟ᱾ ᱟᱪᱪᱷᱟ, ᱢᱟᱱᱮ ᱟᱹᱵᱤᱱᱤᱡ ᱱᱟᱦᱟᱜ ᱡᱟᱦᱟᱸᱭ ᱡᱩᱨᱤ ᱡᱚᱛᱟ, ᱩᱱᱤ ᱫᱚ ᱧᱩᱛᱩᱢ ᱛᱟᱭ ᱪᱮᱫ? ᱚᱱᱟ ᱦᱚᱸ ᱠᱟᱹᱴᱤᱡ ᱞᱟᱹᱭ ᱥᱚᱫᱚᱨ ᱧᱚᱜ ᱵᱤᱱ᱾ ᱠᱟᱢᱨᱚ ᱦᱮᱢᱵᱨᱚᱢ᱾ ᱠᱟᱢᱨᱚ ᱦᱮᱢᱵᱨᱚᱢ᱾ ᱟᱪᱪᱷᱟ, ᱟᱨ ᱱᱟᱦᱟᱜ ᱡᱟᱦᱟᱸᱭ ᱱᱟᱦᱟᱜ ᱵᱟᱹᱵᱩ ᱛᱟᱠᱚ ᱠᱚ ᱢᱮᱱᱟᱜ ᱠᱚᱣᱟ, ᱩᱱᱠᱩ ᱫᱚ ᱪᱤᱞᱤ ᱠᱚ ᱧᱩᱛᱩᱢ ᱟᱠᱚᱣᱟ ᱟᱨ ᱩᱱᱠᱩ ᱪᱮᱫ ᱠᱚ ᱪᱤᱠᱟᱹᱭᱮᱫᱼᱟ ᱱᱤᱛᱚᱜ? ᱢᱟᱨᱟᱝ ᱤᱡ ᱫᱚ ᱱᱤᱢᱟᱹᱭ ᱦᱮᱢᱵᱨᱚᱢ, ᱟᱪᱪᱷᱟ᱾ ᱛᱟᱞᱟᱭᱤᱡ ᱫᱚ ᱥᱩᱱᱟᱹᱨᱟᱢ ᱦᱮᱢᱵᱨᱚᱢ, ᱟᱪᱪᱷᱟ᱾ ᱟᱨ ᱦᱩᱰᱤᱧ ᱫᱚ ᱵᱷᱟᱜᱤᱨᱚᱛᱤ ᱦᱮᱢᱵᱨᱚᱢ᱾ ᱟᱪᱪᱷᱟ, ᱪᱮᱫ ᱪᱮᱫ ᱠᱚ ᱩᱱᱠᱤᱱ ᱠᱤᱱ ᱪᱤᱠᱟᱹᱭᱟ? ᱚᱞ ᱯᱟᱲᱦᱟᱜ ᱠᱟᱱᱟ ᱠᱤᱱ ᱥᱮ ᱪᱟᱹᱠᱨᱤ ᱱᱚᱠᱨᱤᱭᱮᱫᱼᱟ ᱠᱤᱱ ᱥᱮ ᱪᱟᱥᱵᱟᱥ, ᱪᱮᱫ ᱠᱚ, ᱚᱱᱟ ᱠᱚ ᱠᱟᱹᱴᱤᱡ ᱯᱩᱥᱴᱟᱹᱣ ᱫᱷᱟᱨᱟ ᱞᱟᱹᱭ ᱥᱚᱫᱚᱨ ᱵᱤᱱ᱾ ᱢᱟᱨᱟᱝ ᱤᱡ ᱫᱚᱭ ᱪᱟᱹᱠᱨᱤ ᱠᱟᱱᱟ ᱚᱱᱟ ᱚᱨᱰᱱᱟᱱᱥ ᱯᱷᱮᱠᱴᱨᱤ ᱨᱮ᱾ ᱡᱟᱦᱟᱸᱭ ᱱᱟᱦᱟᱜ ᱱᱤᱢᱟᱹᱭ ᱦᱮᱢᱵᱨᱚᱢ? ᱱᱤᱢᱟᱹᱭ ᱦᱮᱢᱵᱨᱚᱢ᱾ ᱟᱪᱪᱷᱟ, ᱟᱹᱰᱤ ᱨᱟᱹᱥᱠᱟᱹ ᱠᱟᱛᱷᱟ᱾ ᱟᱨ ᱤᱱᱟᱹ ᱥᱩᱛᱩᱜ? ᱤᱱᱟᱹ ᱥᱩᱛᱩᱜ ᱫᱚ ᱠᱤᱥ ᱨᱮ ᱩᱱᱤ ᱫᱚᱭ ᱢᱟᱥᱴᱚᱨ ᱟᱠᱟᱱᱟ ᱱᱟᱦᱟᱜ᱾ ᱢᱟᱥᱴᱚᱨ ᱟᱠᱟᱱᱟ ᱱᱟᱦᱟᱜ ᱠᱤᱥ ᱨᱮ ᱱᱟᱦᱟᱜ, ᱡᱟᱦᱟᱸ ᱵᱷᱩᱵᱽᱱᱮᱥᱚᱨ ᱨᱮ ᱢᱮᱱᱟᱜᱼᱟ ᱥᱮ ᱱᱚᱰᱮ ᱵᱟᱨᱤᱯᱟᱫᱟ ᱨᱮᱱᱟᱜ ᱥᱮ ᱵᱷᱩᱵᱽᱱᱮᱥᱚᱨ ᱨᱮᱱᱟᱜ? ᱵᱷᱩᱵᱽᱱᱮᱥᱚᱨ ᱨᱮ᱾ ᱟᱪᱪᱷᱟ, ᱟᱪᱪᱷᱟ᱾ ᱟᱨ ᱡᱚᱛᱚ ᱠᱷᱚᱱᱟᱜ ᱦᱩᱰᱤᱧ ᱩᱛᱟᱹᱨᱤᱡ ᱱᱟᱦᱟᱜ? ᱩᱱᱤ ᱫᱚ ᱰᱤᱯᱞᱳᱢᱟ ᱠᱚᱢᱯᱞᱤᱴ ᱠᱟᱛᱮ ᱨᱟᱩᱨᱠᱮᱞᱟ ᱨᱮ ᱴᱷᱤᱠᱟᱹᱫᱟᱨ ᱠᱚᱨᱮ ᱠᱟᱹᱢᱤ ᱠᱟᱱᱟᱭ᱾ ᱟᱪᱪᱷᱟ, ᱟᱪᱪᱷᱟ, ᱟᱹᱰᱤ ᱵᱷᱟᱹᱜᱤ ᱜᱮ᱾ ᱮᱱᱠᱷᱟᱱ ᱫᱚ ᱦᱟᱸᱜ ᱱᱤᱛᱚᱜ ᱫᱚ ᱢᱮᱱ ᱞᱮᱠᱷᱟᱱ ᱜᱷᱟᱨᱚᱸᱡᱽ ᱡᱤᱵᱚᱱ ᱨᱮᱫᱚ ᱱᱟᱦᱟᱜ ᱟᱹᱵᱤᱱ ᱵᱟᱨ ᱦᱚᱲ ᱢᱮᱱᱟᱜ ᱞᱤᱧᱟ᱾ ᱢᱟᱱᱮ ᱡᱩᱨᱤ ᱡᱚᱛᱟ ᱟᱨ ᱠᱚᱲᱟ ᱜᱤᱫᱽᱨᱟᱹ ᱱᱟᱦᱟᱜ ᱯᱮᱭᱟ ᱢᱮᱱᱟᱜ ᱠᱚᱣᱟ ᱟᱨ ᱱᱟᱦᱟᱜ ᱠᱩᱲᱤ ᱫᱚ ᱱᱟᱦᱟᱜ ᱢᱤᱫᱴᱟᱝ᱾ ᱦᱚᱸ, ᱩᱱᱤ ᱫᱚ ᱱᱟᱦᱟᱜ ᱵᱚᱱ ᱴᱷᱟᱶ ᱟᱠᱟᱫᱮᱭᱟ ᱯᱟᱞᱮ ᱛᱚ᱾ ᱴᱷᱟᱶ ᱟᱠᱟᱫᱮᱭᱟ᱾ ᱟᱪᱪᱷᱟ, ᱟᱹᱰᱤ ᱱᱟᱯᱟᱭ ᱠᱟᱛᱷᱟ ᱜᱮ᱾ ᱟᱫᱚ ᱡᱮᱦᱮᱛᱩ ᱱᱟᱦᱟᱜ ᱟᱹᱵᱤᱱ ᱢᱟᱵᱤᱱ ᱚᱱᱚᱞᱤᱭᱟᱹ ᱠᱟᱱᱟ, ᱵᱩᱦᱤ ᱠᱚ ᱟᱹᱰᱤ ᱜᱟᱱ ᱵᱤᱱ ᱪᱷᱟᱯᱟ ᱤᱫᱤ ᱟᱠᱟᱫᱼᱟ, ᱮᱱᱠᱷᱟᱱ ᱫᱚ ᱟᱹᱵᱤᱱᱟᱜ ᱵᱷᱟᱹᱵᱤ ᱛᱮ ᱡᱚᱛᱚ ᱠᱷᱚᱱᱟᱜ ᱟᱹᱵᱤᱱᱟᱜ ᱥᱚᱨᱮᱥ ᱯᱚᱛᱚᱵ ᱫᱚ ᱱᱟᱦᱟᱜ ᱚᱠᱟ ᱵᱤᱱ ᱵᱷᱟᱹᱵᱤ ᱟᱠᱟᱫᱼᱟ? ᱵᱩᱨᱩ ᱥᱤᱫ᱾ ᱵᱩᱨᱩ ᱦᱤᱥᱤᱫ ᱜᱮ᱾ ᱟᱨ ᱱᱚᱣᱟ ᱜᱮ ᱱᱟᱦᱟᱜ ᱵᱷᱟᱹᱜᱤ᱾ ᱟᱫᱚ ᱵᱩᱨᱩ ᱦᱤᱥᱤᱫ ᱨᱮ ᱪᱮᱫ ᱠᱚᱵᱤᱱ ᱚᱞ ᱟᱠᱟᱫᱼᱟ? ᱢᱤᱫᱴᱟᱝ ᱵᱟᱨᱭᱟ ᱠᱟᱹᱴᱤᱡ ᱚᱱᱟ ᱥᱟᱛᱟᱢ ᱪᱮᱛᱟᱱ ᱨᱮ ᱠᱟᱹᱴᱤᱡ ᱫᱤᱥᱚᱢ ᱦᱚᱲ ᱠᱚ ᱛᱟᱵᱚᱱ ᱞᱟᱹᱭ ᱥᱚᱫᱚᱨ ᱧᱚᱜ ᱠᱚᱵᱤᱱ᱾ ᱤᱱᱟᱹᱠᱷᱟᱱ ᱚᱱᱟ ᱠᱚ ᱯᱟᱲᱦᱟᱣ ᱠᱟᱛᱮᱫ ᱟᱨ ᱚᱱᱟ ᱵᱩᱦᱤ ᱠᱚ ᱧᱮᱞ ᱠᱟᱛᱮᱫ ᱱᱟᱦᱟᱜ ᱠᱚ ᱟᱠᱚ ᱵᱮᱥ ᱠᱚ ᱟᱹᱭᱠᱟᱹᱣ ᱞᱮᱠᱷᱟᱱ ᱟᱹᱵᱤᱱ ᱴᱷᱮᱱ ᱠᱚ ᱦᱤᱡᱩᱜᱼᱟ, ᱟᱨ ᱵᱟᱝᱠᱷᱟᱱ ᱡᱟᱦᱟᱸ ᱜᱮ ᱫᱚᱠᱟᱱ ᱵᱟᱡᱟᱨ ᱠᱚᱨᱮ ᱠᱷᱚᱱᱟᱜ ᱵᱩᱦᱤ ᱠᱚ ᱧᱟᱢ ᱠᱟᱛᱮᱫ ᱠᱚ ᱠᱤᱨᱤᱧᱟ᱾ ᱟᱫᱚ ᱢᱟ ᱢᱤᱫᱴᱟᱝ ᱜᱟᱱ ᱠᱟᱹᱴᱤᱡ ᱞᱟᱹᱭ ᱥᱚᱫᱚᱨ ᱟᱵᱚᱱ ᱵᱤᱱ ᱚᱱᱟ ᱵᱩᱨᱩ ᱦᱤᱥᱤᱫ ᱯᱚᱛᱚᱵ ᱨᱮᱱᱟᱜ᱾ ᱚᱱᱟ ᱵᱩᱨᱩ ᱦᱤᱥᱤᱫ ᱫᱚ ᱱᱟᱦᱟᱜ ᱨᱟᱱ ᱢᱩᱨᱜᱟᱹᱱ ᱯᱚᱛᱚᱵ ᱠᱟᱱᱟ᱾ ᱦᱳᱭ, ᱨᱟᱱ ᱢᱩᱨᱜᱟᱹᱱ ᱯᱚᱛᱚᱵ ᱠᱟᱱᱟ ᱵᱩᱨᱩ ᱦᱤᱥᱤᱫ ᱫᱚ᱾ ᱦᱳᱭ, ᱟᱫᱚ ᱢᱟ ᱚᱱᱟ ᱨᱟᱱ ᱢᱩᱨᱜᱟᱹᱱ ᱯᱚᱛᱚᱵ ᱨᱮᱱᱟᱜ ᱢᱤᱫᱴᱟᱝ ᱜᱟᱱ ᱥᱟᱛᱟᱢ ᱪᱮᱛᱟᱱ ᱨᱮ ᱠᱟᱹᱴᱤᱡ ᱢᱤᱫ ᱰᱚᱸᱰᱮᱠ ᱞᱟᱝ ᱜᱟᱯᱟᱞ ᱢᱟᱨᱟᱣ ᱧᱚᱜᱚᱜᱼᱟ᱾ ᱥᱟᱯᱟᱨᱚᱢ᱾ ᱟᱫᱚ ᱱᱚᱣᱟ ᱫᱚ ᱱᱚᱛᱮ ᱨᱮᱞᱟᱝ ᱜᱟᱞᱢᱟᱨᱟᱣ ᱢᱩᱠᱷᱚᱥᱛᱚ ᱧᱚᱜ ᱞᱮᱜᱮ ᱞᱟᱝ᱾ ᱚᱸᱰᱮ ᱫᱚ ᱟᱞᱚᱵᱤᱱ ᱤᱭᱟᱹ ᱦᱟᱛᱟᱲᱟ᱾ ᱟᱪᱪᱷᱟ᱾ ᱵᱚᱱᱫᱚ ᱦᱟᱛᱟᱲ᱾